ᱡᱚᱨᱚ ᱦᱩᱭᱩᱜ ᱠᱟᱱᱟ, ᱫᱚᱢᱮ ᱨᱟᱵᱟᱝ ᱠᱟᱱᱟ᱾ ᱱᱤᱛᱚᱜ ᱦᱚᱸ ᱠᱩᱣᱟᱥᱟ ᱠᱚ ᱟᱹᱣᱨᱤ ᱪᱟᱵᱟᱜᱼᱟ᱾ ᱵᱟᱦᱟ᱾ ᱟᱞᱮ ᱚᱲᱟᱜ ᱱᱤᱛᱚᱜ᱾ ᱵᱟᱭᱤᱠ ᱟᱨ ᱦᱚᱲᱴᱟᱜ ᱛᱟᱦᱮᱸ ᱞᱮᱱᱟ ᱪᱚᱠ ᱨᱮ ᱟᱨ ᱵᱟᱭᱤᱠ ᱦᱮᱡ ᱟᱠᱟᱱᱟ ᱱᱩᱱᱟᱹᱜ ᱡᱷᱟᱹᱞ, ᱢᱟᱱᱮ ᱵᱚᱦᱩᱛ ᱠᱷᱟᱛᱟᱨᱱᱟᱠ ᱮᱠᱥᱤᱰᱮᱱᱴ ᱦᱩᱭᱱᱟ᱾ ᱥᱟᱱᱟᱢ ᱠᱚ ᱡᱚᱦᱟᱨ ᱜᱮ᱾ ᱛᱮᱦᱮᱧᱟᱜ ᱱᱤᱭᱟᱹ ᱵᱞᱚᱜ ᱵᱷᱤᱰᱤᱭᱳ ᱨᱮ, ᱛᱮᱦᱮᱧ ᱫᱚ ᱵᱞᱚᱜ ᱥᱴᱟᱨᱴ ᱦᱩᱭᱩᱜ ᱠᱟᱱᱟ ᱱᱟᱹᱭᱦᱟᱹᱨ ᱠᱷᱚᱱ᱾ ᱱᱟᱹᱭᱦᱟᱹᱨ ᱨᱮ ᱢᱤᱱᱟᱹᱧᱟ᱾ ᱦᱚᱞᱟ ᱧᱤᱫᱟᱹᱭᱮᱱ ᱜᱤᱭᱟᱹᱧ, 10 ᱜᱟᱱ ᱵᱟᱡᱟᱭᱮᱱ ᱜᱮᱭᱟ ᱰᱤᱭᱩᱴᱤ ᱠᱷᱚᱱ ᱪᱟᱞᱟᱜ᱾ ᱛᱚ ᱧᱤᱫᱟᱹᱭᱮᱱ ᱠᱷᱟᱱ ᱱᱚᱛᱮ ᱨᱮᱜᱤᱧ ᱵᱟᱥᱟᱭᱮᱱᱟ, ᱱᱚᱰᱮ ᱜᱮ ᱢᱮᱱᱟᱜ ᱠᱤᱱᱟ ᱟᱭᱳ ᱛᱟᱹᱠᱤᱱ᱾ ᱛᱚ ᱛᱮᱦᱮᱧ ᱤᱫᱤ ᱠᱤᱱ ᱦᱩᱭᱩᱜ ᱠᱟᱱᱟ ᱩᱱᱠᱤᱱ᱾ ᱧᱮᱞ ᱯᱮ ᱪᱮᱫ ᱞᱮᱠᱟ ᱠᱩᱣᱟᱥᱟ ᱟᱠᱟᱫᱼᱟᱭ ᱛᱮᱦᱮᱧ, ᱜᱚᱴᱟ ᱫᱩᱱᱤᱭᱟᱹ ᱧᱩᱛ ᱩᱛᱟᱹᱨ ᱠᱟᱜᱼᱟᱭ᱾ ᱱᱚᱰᱮ ᱠᱷᱚᱱ ᱠᱟᱹᱴᱤᱡ ᱡᱷᱟᱹᱞ ᱨᱤᱱᱤᱡ ᱦᱚᱸ ᱦᱚᱲ ᱵᱟᱠᱚ ᱧᱮᱞ ᱧᱟᱢᱚᱜᱼᱟ᱾ ᱟᱨ ᱱᱤᱛᱚᱜ ᱴᱟᱭᱤᱢ ᱦᱩᱭᱩᱜ ᱠᱟᱱᱟ 8 ᱵᱟᱡᱟᱜ ᱞᱟᱹᱜᱤᱫ᱾ 8 ᱵᱟᱡᱟᱜ ᱞᱟᱹᱜᱤᱫ ᱛᱟᱣ ᱮᱠᱫᱚᱢ ᱫᱩᱱᱤᱭᱟᱹ ᱟᱸᱫᱷᱟᱨ ᱜᱮ ᱢᱮᱱᱟᱜᱼᱟ᱾ ᱱᱤᱛ ᱫᱷᱟᱹᱵᱤᱡ ᱟᱹᱣᱨᱤ ᱤᱭᱟᱹᱜᱼᱟ᱾ ᱧᱮᱞᱮᱫᱼᱟ ᱵᱚᱱ ᱱᱟᱦᱟᱜ ᱛᱤᱨᱮᱵᱚ ᱪᱟᱞᱟᱜ ᱠᱟᱱᱟ ᱚᱲᱟᱜ ᱥᱮᱱ᱾ ᱪᱷᱳᱴᱩ ᱟᱹᱜᱩᱣᱟᱹᱧ ᱠᱟᱱᱟᱭ ᱫᱟᱹᱛᱩᱱ, ᱠᱟᱹᱴᱤᱡ ᱫᱟᱹᱛᱩᱱᱚᱜ ᱦᱩᱭᱩᱜᱼᱟ᱾ ᱯᱩᱨᱟᱹ ᱫᱟᱹᱨᱭᱟᱹ ᱥᱤᱥᱤᱨ ᱧᱩᱨᱩᱜ ᱠᱟᱱᱟ᱾ ᱟᱨ ᱥᱮᱛᱟᱜ ᱥᱮᱛᱟᱜ ᱵᱷᱤᱰᱤᱭᱳᱧ ᱵᱮᱱᱟᱣᱮᱫᱼᱟ ᱵᱮᱨᱮᱫ ᱛᱚᱨᱟ, ᱠᱟᱹᱴᱤᱡ ᱪᱮᱦᱨᱟ ᱠᱚ ᱮᱴᱟᱜ ᱨᱚᱠᱚᱢ ᱧᱮᱞᱚᱜ ᱠᱟᱱᱟ᱾ ᱱᱩᱭ ᱠᱟᱱᱟᱭ ᱠᱩᱢᱟᱹᱝ ᱠᱟᱱᱟᱭ ᱢᱤᱫᱴᱟᱝ ᱫᱚ᱾ ᱦᱮᱸ ᱪᱷᱳᱴᱩ, ᱱᱩᱭ ᱚᱠᱚᱭ ᱠᱟᱱᱟᱭ? ᱱᱩᱭ ᱫᱚ ᱫᱟᱫᱟ ᱟᱜ ᱠᱟᱱᱟ᱾ ᱫᱤᱫᱤ ᱠᱟᱱᱟᱭ? ᱫᱤᱫᱤ᱾ ᱮ ᱠᱩᱢᱟᱹᱝ, ᱟᱢᱟᱜ ᱪᱮᱫ ᱧᱩᱛᱩᱢ? ᱞᱟᱹᱭ ᱢᱮ᱾ ᱩᱱ ᱦᱤᱞᱳᱜ ᱢᱟ ᱵᱟᱢ ᱞᱟᱹᱭᱮᱫ, ᱛᱮᱦᱮᱧ ᱞᱟᱹᱭ ᱢᱮ ᱢᱟ᱾ ᱢᱟ᱾ ᱦᱮᱸ ᱠᱩᱢᱟᱹᱝ᱾ ᱮᱭ, ᱞᱟᱹᱭ ᱢᱮ ᱪᱮᱫ ᱧᱩᱛᱩᱢ ᱟᱢᱟᱜ? ᱦᱮᱸ? ᱠᱤᱥᱠᱩ᱾ ᱟᱦᱱᱟ ᱠᱤᱥᱠᱩ? ᱦᱮᱸ? ᱦᱮᱸ᱾ ᱚ ᱦᱚᱸ᱾ ᱦᱮᱸ ᱛᱚ, ᱟᱹᱰᱤ ᱵᱮᱥ ᱧᱩᱛᱩᱢ ᱛᱟᱢ᱾ ᱦᱮᱸ ᱪᱷᱤᱴᱩ, ᱟᱢᱟᱜ ᱪᱮᱫ ᱧᱩᱛᱩᱢ? ᱟᱹᱰᱤ ᱟᱭᱩᱥ᱾ ᱦᱮᱸ, ᱩᱱᱤ ᱟᱭᱩᱥ ᱦᱮᱢᱵᱨᱚᱢ, ᱩᱱᱤ ᱠᱟᱹᱴᱤᱡ ᱛᱚᱛᱲᱟ ᱜᱮᱭᱟ ᱥᱮ ᱜᱤᱫᱽᱨᱟᱹ ᱴᱟᱜ᱾ ᱦᱮᱸ ᱪᱷᱤᱴᱩ? ᱢᱮᱱ ᱢᱮᱥᱮ ᱟᱭᱩᱥ ᱦᱮᱢᱵᱨᱚᱢ᱾ ᱟᱭᱩᱥ ᱦᱮᱢᱵᱨᱚᱢ᱾ ᱦᱮᱸ, ᱥᱟᱵᱟᱥ᱾ ᱡᱚᱨᱚᱜ ᱦᱩᱭᱩᱜ ᱠᱟᱱᱟ, ᱫᱚᱢᱮ ᱨᱟᱵᱟᱝ ᱠᱟᱱᱟ᱾ ᱱᱤᱛᱚᱜ ᱦᱚᱸ ᱠᱩᱣᱟᱥᱟ ᱠᱚ ᱟᱹᱣᱨᱤ ᱪᱟᱵᱟᱜᱼᱟ᱾ ᱵᱟᱦᱟ᱾ ᱛᱤᱨᱮ ᱪᱚᱝ ᱠᱩᱣᱟᱥᱟ ᱠᱚ ᱪᱟᱵᱟᱜᱼᱟ᱾ ᱟᱨᱟᱢ ᱥᱮ ᱡᱚᱨᱚᱜ ᱦᱩᱭᱩᱜ ᱠᱟᱱᱟ᱾ ᱫᱚᱢᱮ ᱨᱟᱵᱟᱝ ᱠᱟᱱᱟ ᱵᱟᱝ ᱠᱩᱢᱟᱹᱝ? ᱫᱚᱢᱮ ᱨᱟᱵᱟᱝ ᱠᱟᱱᱟ ᱥᱮ? ᱫᱟᱹᱛᱟᱹᱱᱤ ᱦᱩᱭᱱᱟ? ᱵᱟᱝ᱾ ᱱᱤᱛᱚᱜ ᱫᱟᱹᱛᱟᱹᱱᱤ ᱨᱮᱰᱤᱭᱮᱱᱟᱹᱧ᱾ ᱱᱤᱛᱚᱜ ᱫᱚ ᱯᱤᱴᱷᱟᱹ ᱠᱚ ᱠᱟᱹᱴᱤᱡ ᱡᱚᱢ ᱦᱩᱭᱩᱜᱼᱟ᱾ ᱛᱮᱦᱮᱧ ᱠᱚ ᱯᱤᱴᱷᱟᱹ ᱟᱹᱧ ᱠᱟᱱᱟ᱾ ᱱᱚᱜᱼᱚᱭ ᱱᱚᱛᱮ, ᱱᱚᱣᱟ ᱠᱚᱫᱚ ᱡᱤᱞ ᱯᱤᱴᱷᱟᱹ ᱠᱟᱱᱟ᱾ ᱟᱨ ᱱᱚᱣᱟ ᱫᱚ ᱪᱷᱚᱨ ᱯᱤᱴᱷᱟᱹ, ᱜᱤᱫᱽᱨᱟᱹ ᱞᱟᱹᱜᱤᱫ ᱜᱮᱡᱮᱨ ᱦᱚᱪᱚ ᱠᱮᱜᱼᱟᱭ᱾ ᱱᱩᱭ ᱧᱮᱞᱮ ᱯᱮ ᱵᱷᱩᱛ ᱪᱮᱫ ᱞᱮᱠᱟᱭ ᱯᱤᱴᱷᱟᱹᱭ᱾ ᱨᱚᱲ ᱜᱮ ᱵᱟᱭ ᱚᱰᱚᱠᱚᱜ ᱛᱟᱹᱱᱤᱡ᱾ ᱦᱮᱸ ᱜᱚ ᱢᱟ, ᱟᱢ ᱫᱚ ᱪᱮᱫ ᱞᱟᱹᱜᱤᱫ ᱮᱢ ᱞᱟᱡᱟᱜ ᱠᱟᱱᱟ? ᱴᱷᱤᱠ ᱜᱮᱭᱟ, ᱱᱤᱛᱚᱜ ᱠᱟᱹᱴᱤᱡ ᱯᱤᱴᱷᱟᱹ ᱠᱚᱵᱚ ᱡᱚᱢᱟ ᱟᱨ ᱞᱟᱹᱭ ᱟᱵᱚᱱ ᱰᱤᱭᱩᱴᱤ ᱛᱤᱨᱮ ᱦᱚᱦᱚ ᱟᱠᱟᱱᱟ, ᱰᱤᱭᱩᱴᱤ ᱥᱮᱱ ᱵᱚ ᱪᱟᱞᱟᱜᱼᱟ᱾ ᱪᱷᱚᱨ ᱯᱤᱴᱷᱟᱹ᱾ ᱟᱞᱮ ᱪᱷᱳᱴᱳ ᱠᱮ ᱯᱟᱸ ᱯᱟᱸ ᱠᱚ ᱦᱟᱛᱟᱣ ᱫᱮᱭᱟ ᱢᱟᱢᱟ ᱚᱲᱟᱜ ᱨᱮ᱾ ᱱᱩᱭ ᱠᱟᱱᱟᱭ ᱟᱡ ᱫᱤᱫᱤ, ᱪᱷᱳᱴᱳ ᱟᱡ ᱫᱤᱫᱤ᱾ ᱟᱨ ᱱᱩᱭ ᱠᱚᱦᱚᱸ ᱠᱚ ᱮᱢᱟᱫ ᱫᱮᱭᱟ ᱥᱟᱹᱲᱤ, ᱟᱨ ᱤᱧ ᱠᱚᱠᱚ ᱮᱢᱟᱫ ᱫᱤᱧᱟ ᱫᱷᱩᱛᱤ᱾ ᱱᱤᱛᱚᱜ ᱫᱚ ᱦᱩᱭᱩᱜᱼᱟ ᱚᱲᱟᱜ ᱥᱮᱱ᱾ ᱱᱤᱛᱚᱜ ᱫᱚ ᱵᱤᱫᱟᱹᱭ ᱞᱮ ᱦᱟᱛᱟᱣ ᱠᱮᱜᱼᱟ᱾ ᱪᱚᱞᱚ ᱛᱚᱵᱮ ᱚᱲᱟᱜ ᱥᱮᱱ ᱵᱚ ᱪᱟᱞᱟᱜᱼᱟ᱾ ᱪᱷᱳᱴᱩ ᱛᱟᱞᱮ ᱯᱟᱸ ᱯᱟᱸ ᱨᱚᱜ ᱠᱟᱱ᱾ ᱚᱠᱚᱭ ᱜᱤᱫᱽᱨᱟᱹ ᱟᱞᱮ ᱚᱲᱟᱜ ᱦᱮᱡ ᱠᱟᱱᱟᱭ? ᱟᱞᱮ ᱚᱲᱟᱜ ᱱᱤᱛᱚᱜ᱾ ᱚᱲᱟᱜ ᱞᱮ ᱥᱮᱴᱮᱨ ᱮᱱᱟ ᱱᱤᱛᱚᱜ᱾ ᱚᱲᱟᱜ ᱨᱮ ᱢᱮᱱᱟᱜ ᱠᱚᱣᱟ ᱥᱮ ᱵᱟᱝ ᱧᱮᱞ ᱠᱚ ᱦᱩᱭᱩᱜᱼᱟ, ᱥᱤᱧ ᱟᱠᱟᱫᱼᱟ ᱠᱚ, ᱵᱟᱹᱱᱩᱜ ᱠᱚᱣᱟ ᱯᱟᱞᱮ᱾ ᱱᱤᱭᱟᱹ ᱨᱮ ᱱᱚᱜᱼᱚ ᱱᱟ ᱠᱚᱠᱚ ᱮᱢ ᱠᱮᱭᱟ᱾ ᱱᱚᱣᱟ ᱞᱩᱜᱽᱲᱤ ᱠᱚ ᱟᱨ ᱱᱚᱣᱟ ᱱᱟᱣᱟ ᱦᱚᱨᱚᱜ ᱟᱠᱟᱫ ᱪᱷᱳᱴᱩ᱾ ᱮ ᱪᱷᱳᱴᱩ, ᱩᱠᱩᱨ ᱞᱩᱜᱽᱲᱤ ᱛᱟᱢ ᱯᱟᱯᱟ, ᱩᱫᱩᱜ ᱢᱮ ᱠᱟᱹᱴᱤᱡ᱾ ᱯᱟᱯᱟ ᱫᱚᱛᱚ ᱠᱚ ᱮᱢ ᱟᱠᱟᱫᱮᱭᱟ, ᱯᱮᱱᱴᱩᱞ ᱠᱚ ᱮᱢ ᱟᱠᱟᱫᱮᱭᱟ᱾ ᱱᱚᱰᱮ ᱥᱟᱹᱲᱤ ᱠᱚ ᱮᱢ ᱟᱠᱟᱫᱮᱭᱟ, ᱦᱟᱱᱮ ᱫᱷᱩᱛᱤ ᱤᱧᱟᱹᱜ, ᱱᱟᱭ ᱢᱤᱫᱴᱟᱝ ᱫᱷᱩᱛᱤ, ᱦᱟᱱᱮ ᱢᱤᱫᱴᱟᱝ ᱥᱟᱹᱲᱤ᱾ ᱫᱚᱢᱮ ᱢᱮᱱᱛᱮ ᱱᱤᱭᱟᱹ ᱫᱚᱢᱮ ᱠᱩᱥᱤᱜ ᱠᱟᱱᱟ᱾ ᱠᱩᱥᱤᱜ ᱜᱮ ᱵᱟᱝ ᱠᱩᱥᱤᱜ᱾ ᱛᱚᱵᱮ ᱱᱤᱛᱚᱜ ᱫᱚ ᱰᱤᱭᱩᱴᱤ ᱥᱮᱱ ᱵᱚ ᱪᱟᱞᱟᱜᱼᱟ᱾ ᱪᱚᱞᱚ ᱛᱚᱵᱮ᱾ ᱜᱟᱹᱰᱤ ᱨᱮᱰᱤ ᱢᱮᱱᱟᱜᱼᱟ, ᱪᱚᱞᱚ ᱛᱚᱵᱮ ᱱᱤᱛᱚᱜ ᱪᱟᱞᱟᱜ ᱟᱵᱚᱱ ᱰᱤᱭᱩᱴᱤ᱾ ᱰᱤᱭᱩᱴᱤ ᱥᱮᱴᱮᱨ ᱦᱩᱭᱱᱟ, ᱜᱟᱹᱰᱤ ᱱᱚᱛᱮ ᱨᱤᱧ ᱞᱟᱜᱟ ᱠᱟᱫᱟ, ᱤᱧᱟᱹᱜ ᱜᱟᱹᱰᱤ, ᱟᱨ ᱚᱱᱟ ᱜᱟᱹᱰᱤ ᱛᱮ ᱱᱤᱛᱚᱜ ᱚᱰᱚᱝ ᱦᱩᱭᱩᱜᱼᱟ ᱟᱨ ᱟᱹᱨᱩᱵ ᱦᱩᱭᱩᱜᱼᱟ᱾ ᱪᱚᱞᱚ ᱛᱚᱵᱮ᱾ ᱱᱤᱛᱚᱜ ᱫᱚ ᱚᱯᱷᱤᱥ ᱥᱮᱴᱮᱨ ᱦᱩᱭᱱᱟ᱾ ᱱᱚᱣᱟ ᱚᱯᱷᱤᱥ ᱨᱮ ᱥᱚᱢᱨᱟᱜ ᱜᱟᱹᱰᱤ ᱢᱮᱱᱟᱜᱼᱟ ᱵᱟᱦᱨᱮ ᱨᱮ, ᱟᱨ ᱥᱚᱢᱨᱟ ᱫᱚ ᱵᱟᱹᱱᱩᱜ ᱮᱭᱟ᱾ ᱪᱚᱞᱚ ᱛᱚᱵᱮ ᱵᱟᱦᱨᱮ ᱥᱮᱱ ᱵᱚ ᱚᱰᱚᱝᱚᱜᱼᱟ᱾ ᱪᱚᱠ ᱨᱮ ᱮᱠᱥᱤᱰᱮᱱᱴ ᱦᱩᱭᱱᱟ, ᱰᱷᱟᱭ ᱢᱮᱱᱛᱮ ᱥᱟᱰᱮᱭᱮᱱᱟ, ᱮᱱᱠᱷᱟᱱ ᱫᱟᱹᱲ ᱠᱟᱛᱮ ᱦᱮᱡ ᱮᱱᱟ᱾ ᱩᱱᱤ ᱦᱚᱲᱟᱜ ᱵᱟᱭᱤᱠ ᱠᱟᱱᱟ, ᱚᱱᱟ ᱵᱟᱭᱤᱠ, ᱟᱨ ᱦᱚᱲᱴᱟᱜ ᱛᱟᱦᱮᱸ ᱞᱮᱱᱟ ᱪᱚᱠ ᱨᱮ ᱟᱨ ᱵᱟᱭᱤᱠ ᱦᱮᱡ ᱟᱠᱟᱱᱟ ᱱᱩᱱᱟᱹᱜ ᱡᱷᱟᱹᱞ, ᱢᱟᱱᱮ ᱵᱚᱦᱩᱛ ᱠᱷᱟᱛᱟᱨᱱᱟᱠ ᱮᱠᱥᱤᱰᱮᱱᱴ ᱦᱩᱭᱱᱟ᱾ ᱱᱚᱜᱼᱚᱭ ᱧᱮᱞ ᱛᱟᱭ ᱯᱮ ᱩᱱᱤᱭᱟᱜ ᱵᱟᱭᱤᱠ ᱪᱩᱯᱤ ᱨᱮᱜᱮ ᱠᱩᱴᱟᱹ ᱟᱠᱟᱫ ᱛᱟᱭᱟ, ᱜᱟᱹᱰᱤ ᱛᱟᱭ ᱮᱠᱫᱚᱢ ᱱᱟᱭᱟ ᱱᱟᱭᱟ ᱜᱮᱛᱟᱭᱟ᱾ ᱚᱠᱟ ᱨᱤᱱᱤᱡ ᱪᱚᱝ ᱦᱚᱲ ᱠᱟᱱᱟᱭ᱾ ᱜᱟᱹᱰᱤ ᱱᱚᱢᱵᱚᱨ ᱱᱚᱜᱼᱚ ᱱᱟ ᱠᱟᱱᱟ᱾ ᱵᱚᱦᱩᱛ ᱠᱷᱟᱛᱟᱨᱱᱟᱠ ᱮᱠᱥᱤᱰᱮᱱᱴ ᱦᱩᱭᱱᱟ᱾ ᱟᱨ ᱱᱩᱭᱟᱜ ᱦᱚᱸ ᱱᱟᱣᱟ ᱜᱟᱹᱰᱤ ᱠᱟᱱᱟ᱾ ᱱᱚᱜᱼᱚ ᱱᱟ ᱜᱟᱹᱰᱤ ᱴᱟᱜ ᱠᱟᱱᱟ᱾ ᱚᱸᱰᱮ ᱠᱩᱴᱟᱹᱭᱮᱱᱟ ᱥᱚᱠᱛᱚ ᱨᱟᱹᱜᱤ᱾ ᱮᱠᱪᱩᱭᱮᱞᱤ ᱢᱮᱱᱮᱫᱼᱟ ᱠᱚ ᱵᱟᱭᱤᱠ ᱵᱟᱞᱟ, ᱱᱩᱜᱼᱩ ᱵᱟᱭᱤᱠ ᱵᱟᱞᱟ ᱴᱟᱜ ᱠᱟᱱᱟᱭ, ᱱᱩᱭᱟᱜ ᱜᱮ ᱜᱟᱹᱞᱛᱤ ᱛᱟᱦᱮᱸ ᱞᱮᱱᱟ᱾ ᱱᱩᱭ ᱢᱟᱱᱮ ᱦᱟᱱᱛᱮ ᱱᱟᱛᱮ ᱵᱟᱭ ᱧᱮᱞ ᱞᱮᱫ ᱛᱟᱦᱮᱸᱫ ᱟᱨ ᱵᱚᱞᱚᱭᱮᱱᱟᱭ᱾ ᱩᱱᱠᱤᱱᱟᱜ ᱦᱚᱸ ᱱᱟᱭᱟ ᱱᱟᱭᱟ ᱜᱟᱹᱰᱤ ᱠᱟᱱᱟ, ᱟᱯᱥᱳᱥᱚᱜ ᱠᱟᱱᱟ ᱠᱤᱱ᱾ ᱱᱩᱭᱟᱜ ᱦᱚᱸ ᱜᱟᱹᱰᱤ ᱨᱟᱹᱯᱩᱫ ᱮᱱ ᱛᱟᱭᱟ᱾ ᱴᱷᱤᱠ ᱴᱷᱟᱠ ᱜᱮ ᱥᱴᱟᱨᱴ ᱫᱚ ᱥᱴᱟᱨᱴᱚᱜ ᱠᱟᱱ ᱜᱮᱭᱟ᱾ ᱩᱱᱤ ᱦᱚᱲ ᱠᱟᱱᱟᱭ᱾ ᱱᱚᱰᱮ ᱚᱱᱟ ᱠᱚ ᱠᱟᱹᱴᱤᱡ ᱠᱟᱹᱴᱤᱡ ᱪᱷᱟᱲᱟᱭᱮᱱ ᱛᱟᱭᱟ ᱱᱟᱢᱵᱟᱨ ᱯᱞᱮᱴ ᱠᱚ᱾ ᱟᱨ ᱦᱚᱲ ᱴᱟᱜ ᱴᱷᱮᱠᱟ ᱟᱠᱟᱱᱟᱭ ᱱᱚᱰᱮ᱾ ᱜᱟᱹᱰᱤ ᱪᱟᱞᱟᱣ ᱞᱮᱱᱟ ᱛᱟᱭ ᱦᱟᱱᱮ ᱦᱟᱸᱰᱮ᱾ ᱵᱚᱦᱩᱛ ᱡᱷᱟᱹᱞ ᱪᱟᱞᱟᱣ ᱟᱠᱟᱱᱟ᱾ ᱟᱹᱰᱤ ᱠᱷᱟᱛᱟᱨᱱᱟᱠ ᱮᱠᱥᱤᱰᱮᱱᱴ ᱦᱩᱭᱱᱟ᱾ ᱠᱟᱹᱴᱤᱡ ᱧᱮᱞ ᱠᱟᱛᱮ ᱪᱟᱞᱟᱜ ᱦᱩᱭᱩᱜᱼᱟ᱾ ᱵᱟᱭᱤᱠ ᱵᱟᱞᱟ ᱠᱟᱹᱴᱤᱡ ᱧᱮᱞ ᱵᱟᱭ ᱧᱮᱞ ᱞᱮᱫᱟ ᱟᱨ ᱟᱪᱟᱱᱟᱠ ᱵᱚᱞᱚᱭᱮᱱᱟᱭ ᱥᱮ, ᱚᱱᱟ ᱠᱷᱟᱹᱛᱤᱨ ᱮᱠᱥᱤᱰᱮᱱᱴ ᱦᱩᱭᱱᱟ᱾ ᱦᱚᱲᱴᱟᱜ ᱵᱚ ᱠᱩᱞᱤᱭᱮᱭᱟ ᱱᱟᱦᱟᱜ, ᱚᱠᱟ ᱨᱤᱱᱤᱡ ᱠᱟᱱᱟᱭ᱾ ᱞᱟᱹᱭᱮᱫ ᱛᱚ ᱰᱟᱴᱚᱢ ᱨᱤᱱᱤᱡ ᱠᱟᱱᱟᱭ᱾ ᱢᱟᱱᱮ ᱛᱤᱨᱩᱞᱰᱤ ᱥᱟᱭᱤᱰ ᱚᱱᱛᱮ ᱰᱟᱴᱚᱢ ᱜᱮ ᱠᱟᱱᱟᱭ᱾ ᱠᱟᱹᱴᱤᱡ ᱡᱳᱜᱤ ᱞᱟᱹᱭ ᱠᱮᱫ ᱧᱩᱛᱩᱢ᱾ ᱦᱮᱸ, ᱜᱟᱹᱰᱤ ᱛᱮ᱾ কোথাকার বলিস তুই, বলবি তো? সিসি ডাটম। ও ভাই, কুটুম। কি জাতি বলছিস? সার্ভিসিং করতে যাই। যোগীটা কোনটা? যোগী মানে যেটা আমাদের ধরো ব্রিজ ফ্রিজ দিয়ে আমরা এখন তুই কার সঙ্গে আছিস? একাই আছে। ᱰᱟᱸᱰᱟ ᱨᱮ ᱡᱟᱦᱟᱸ আর যদি কোথায় তোর ব্যথা কোথায়? তোর ᱛᱟᱞᱟᱨᱮ ᱦᱮᱸ, ᱦᱮᱸ᱾ ᱢᱮᱱ ᱨᱳᱰ ᱠᱟᱱᱟ, ᱪᱮᱫ ᱠᱟᱱᱟ? ᱱᱚᱛᱮ ᱠᱷᱚᱱᱟᱜ ᱦᱮᱡ ᱮᱱᱟ ᱠᱚ, ᱯᱩᱨᱟᱹ ᱨᱟᱹᱯᱩᱫ ᱪᱟᱵᱟ᱾ ᱱᱤᱛᱚᱜ ᱛᱤᱨᱩᱞᱰᱤ ᱥᱮᱱ ᱪᱟᱞᱟᱜ ᱦᱩᱭᱩᱜ ᱠᱟᱱᱟ ᱟᱨ ᱱᱚᱰᱮ ᱞᱮᱯᱟᱴᱟᱱ ᱨᱮᱱᱟᱜ ᱵᱳᱨᱰ ᱞᱟᱜᱟᱣ ᱢᱮᱱᱟᱜᱼᱟ᱾ ᱞᱮᱯᱟᱴᱟᱱ ᱯᱷᱩᱴᱵᱚᱞ ᱠᱷᱮᱞ ᱱᱚᱣᱟ ᱢᱚᱭᱫᱟᱱ ᱴᱟᱜ ᱠᱟᱱᱟ᱾ ᱚᱸᱰᱮ 21 ᱛᱟᱹᱨᱤᱠᱷ ᱱᱤᱭᱟᱹ ᱥᱟᱱᱰᱮ ᱜᱮ ᱱᱟᱜ ᱦᱩᱭᱩᱜᱼᱟ ᱯᱷᱩᱴᱵᱚᱞ ᱠᱷᱮᱞ᱾ ᱟᱹᱰᱤ ᱢᱟᱨᱟᱝ ᱠᱷᱮᱞ ᱦᱩᱭᱩᱜᱼᱟ ᱱᱚᱰᱮ᱾ ᱱᱤᱛᱚᱜ ᱥᱮᱴᱮᱨ ᱦᱩᱭᱱᱟ ᱛᱤᱨᱩᱞᱰᱤ ᱥᱴᱚᱠ ᱭᱟᱨᱰ᱾ ᱢᱟᱲᱟᱝ ᱨᱮ ᱢᱮᱱᱟᱜᱼᱟ ᱥᱴᱚᱠ ᱭᱟᱨᱰ, ᱱᱚᱣᱟ ᱴᱨᱟᱠᱴᱟᱨ ᱠᱚ ᱱᱚᱣᱟ ᱠᱚᱨᱮ ᱢᱮᱱᱟᱜᱼᱟ᱾ ᱟᱨᱚ ᱦᱟᱱᱮ ᱴᱨᱟᱠᱴᱟᱨ ᱠᱚ ᱱᱤᱛᱚᱜ ᱫᱚ ᱵᱟᱭ ᱧᱮᱞᱚᱜ ᱠᱟᱱᱟ, ᱪᱟᱞᱟᱣᱮᱱᱟ᱾ ᱦᱮᱡ ᱦᱩᱭ ᱠᱟᱱᱟ᱾ ᱟᱨ ᱱᱤᱛᱚᱜ ᱫᱚ ᱠᱟᱹᱴᱤᱡ ᱞᱟᱭᱤᱵᱷ ᱢᱮᱪ ᱧᱮᱞ ᱦᱩᱭᱩᱜᱼᱟ, ᱤᱭᱟᱹ ᱨᱮᱱᱟᱜ, ᱡᱷᱟᱲᱠᱷᱚᱸᱰ ᱟᱨ ᱵᱤᱦᱟᱨ ᱟᱜ ᱢᱮᱪ ᱠᱟᱱᱟ ᱛᱮᱦᱮᱧ᱾ ᱟᱞᱮ ᱟᱹᱛᱩ ᱨᱤᱱᱤᱡ ᱦᱚᱸ ᱢᱤᱫᱴᱮᱱ ᱜᱤᱫᱽᱨᱟᱹ ᱠᱷᱮᱞ ᱮ, ᱥᱚᱢᱪᱟᱸᱫᱽ ᱦᱟᱸᱥᱫᱟ᱾ ᱛᱚ ᱠᱟᱹᱴᱤᱡ ᱩᱱᱠᱩ ᱢᱮᱪ ᱧᱮᱞᱟᱵᱚᱱ, ᱪᱮᱫ ᱞᱮᱠᱟ ᱨᱮᱡᱟᱞᱴ ᱮᱫ ᱠᱚ ᱱᱟᱜ᱾ ᱥᱚᱱᱛᱳᱥ ᱴᱨᱚᱯᱷᱤ ᱢᱮᱪ ᱪᱟᱞᱟᱜ ᱠᱟᱱᱟ᱾ ᱛᱚ ᱧᱮᱞᱟᱵᱚᱱ ᱡᱷᱟᱲᱠᱷᱚᱸᱰ ᱟᱨ ᱵᱤᱦᱟᱨ ᱨᱮ ᱯᱷᱟᱨᱥᱴ ᱢᱮᱪ ᱠᱟᱱᱟ, ᱪᱮᱫ ᱞᱮᱠᱟ ᱠᱚ ᱨᱮᱡᱟᱞᱴ ᱮ᱾ ᱪᱚᱞᱚ ᱛᱚᱵᱮ ᱯᱷᱩᱴᱵᱚᱞ ᱢᱮᱪ᱾ ᱫᱚ ᱚᱲᱟᱜ ᱦᱮᱡ ᱦᱩᱭᱱᱟ᱾ ᱟᱨ ᱱᱤᱛᱚᱜ ᱪᱷᱩᱴᱩ ᱛᱟᱹᱠᱤᱱ ᱦᱮᱡ ᱠᱟᱱᱟ ᱠᱤᱱ ᱚᱲᱟᱜ ᱨᱮ᱾ ᱟᱞᱮ ᱪᱷᱩᱴᱩ ᱢᱮᱱᱟᱭᱟ᱾ ᱪᱮᱫ ᱟᱹᱜᱩ ᱠᱟᱜ ᱢᱮᱧ ᱪᱷᱩᱴᱩ? ᱡᱚᱢᱟᱜ ᱠᱟᱱᱟ᱾ ᱟᱪᱟᱨ ᱰᱟᱵᱵᱟᱧ ᱟᱹᱜᱩ ᱠᱮᱜᱼᱟ ᱟᱨ ᱱᱚᱜᱼᱚ ᱱᱟ ᱠᱚ ᱠᱟᱹᱴᱤᱡ ᱪᱷᱟᱠᱟ ᱵᱟᱲᱟ ᱦᱩᱭᱩᱜᱼᱟ, ᱱᱚᱣᱟ ᱠᱚ ᱯᱟᱯᱚᱲ ᱠᱚ ᱪᱷᱩᱴᱩ ᱞᱟᱹᱜᱤᱫ᱾ ᱦᱮᱸ, ᱪᱮᱫ ᱠᱟᱱᱟ? ᱱᱚᱢᱟᱜ ᱠᱟᱱᱟ᱾ ᱴᱷᱤᱠ ᱜᱮᱭᱟ ᱛᱚᱵᱮ, ᱱᱚᱣᱟ ᱵᱷᱤᱰᱤᱭᱳ ᱫᱚ ᱱᱚᱰᱮ ᱵᱚ ᱢᱩᱪᱟᱹᱫᱟ᱾ ᱧᱟᱯᱟᱢ ᱱᱮᱠᱥᱴ ᱵᱷᱤᱰᱤᱭᱳ ᱨᱮ᱾ ᱥᱟᱱᱟᱢ ᱠᱚ ᱡᱚᱦᱟᱨ ᱜᱮ᱾